ᱞᱟᱲᱟ ᱴᱷᱤᱠ ᱜᱮᱭᱟ, ᱩᱱᱤ ᱦᱚᱸ ᱵᱟᱭ ᱞᱟᱲᱟᱣ ᱠᱟᱱᱟ᱾ ᱞᱟᱲᱟ ᱴᱷᱤᱠ ᱜᱮ ᱛᱟᱦᱮᱱᱟ᱾ ᱮᱭ, ᱟᱯᱟᱭᱟ ᱥᱮᱛᱟᱜ ᱠᱚᱣᱟ᱾ ᱢᱤᱫᱴᱮᱡ ᱵᱟᱯᱮ ᱵᱮᱫ ᱞᱮᱫᱮ ᱫᱚ᱾ ᱥᱟᱠᱟᱢ ᱥᱟᱞᱟᱜ ᱟᱞᱚᱢ ᱜᱤᱰᱤᱭᱟ᱾ ᱡᱚᱦᱟᱨ ᱵᱮᱱ᱾ ᱡᱚᱦᱟᱨ ᱵᱮᱱ ᱢᱤᱫ ᱫᱷᱟᱣ᱾ ᱟᱪᱪᱷᱟ, ᱦᱩᱭ ᱠᱟᱱᱟ᱾ ᱢᱟ, ᱟᱵᱮᱱ ᱦᱚᱸ ᱱᱟᱥᱮᱱᱟᱜ ᱡᱚᱦᱟᱨ ᱡᱚᱦᱟᱨ ᱵᱮᱱ ᱮᱢᱟᱭᱟ, ᱱᱟᱥᱮᱱᱟᱜ᱾ ᱦᱳᱭ, ᱢᱩᱪᱟᱹᱫ ᱨᱮ᱾ ᱢᱩᱪᱟᱹᱫ ᱨᱮ᱾ ᱦᱮᱸ, ᱢᱟ, ᱱᱟᱥᱮ, ᱱᱟᱥᱮ, ᱢᱟ᱾ ᱦᱮᱸ, ᱢᱟ, ᱦᱮᱸ, ᱢᱟ, ᱵᱮᱨᱮᱫ ᱠᱟᱛᱮ ᱯᱮ᱾ ᱮᱭ! ᱵᱟᱢᱵᱲᱟ ᱫᱚ ᱩᱱᱤ ᱫᱚ᱾ ᱱᱩᱭ ᱫᱚ ᱱᱚᱛᱮᱭᱟ᱾ ᱦᱮᱸ, ᱱᱚᱛᱮᱭᱟ᱾ ᱦᱮᱸ, ᱦᱮᱸ, ᱦᱮᱸ᱾ ᱦᱮᱸ, ᱦᱮᱸ, ᱦᱮᱸ᱾ ᱦᱮᱸ, ᱦᱮᱸ, ᱦᱮᱸ᱾ ᱪᱤᱛᱨᱤ ᱠᱤᱱ ᱠᱟᱭ ᱢᱮ᱾ ᱢᱩᱪᱟᱹᱫ ᱠᱟᱱᱟ᱾ ᱵᱟᱝ, ᱟᱹᱰᱤ ᱫᱚ ᱟᱯᱮ ᱱᱟᱥᱮᱱᱟᱜ ᱡᱚᱢ ᱦᱩᱭᱩᱜᱼᱟ ᱛᱚ, ᱦᱮᱸ? ᱱᱚᱣᱟ ᱫᱚ ᱫᱚᱦᱚ ᱠᱟᱜ ᱢᱮ᱾ ᱚᱱᱟ ᱫᱚ᱾ ᱟᱪᱪᱷᱟ, ᱟᱫᱚ ᱱᱤᱛᱚᱜ ᱦᱟᱱᱛᱮ ᱵᱷᱚᱡᱽ ᱡᱚᱢ ᱫᱚ ᱛᱤᱥᱚᱜ ᱠᱟᱱᱟ? ᱫᱩ ᱟᱢ ᱦᱟᱸᱰᱮ ᱯᱟᱛᱲᱟ ᱠᱚ ᱨᱮᱰᱤ ᱦᱚᱪᱚ ᱠᱚᱢ᱾ ᱯᱟᱛᱟ ᱵᱟ ᱵᱚᱫᱚᱞ ᱞᱤᱴᱟ ᱠᱚ ᱵᱟᱹᱭᱥᱟᱹᱣ ᱠᱟᱫᱟ᱾